ᱯᱷᱨᱮᱱᱰ, ᱥᱟᱱᱟᱢ ᱠᱚᱜᱮ ᱡᱚᱦᱟᱨ ᱤᱧ ᱯᱟᱥᱴᱟ ᱥᱮᱫ ᱠᱷᱚᱱᱟᱜ᱾ ᱛᱚ ᱛᱮᱦᱮᱧᱟᱜ ᱵᱷᱤᱰᱤᱭᱳ ᱦᱩᱭᱩᱜ ᱠᱟᱱᱟ ᱢᱤᱫ ᱵᱷᱟᱭᱨᱟᱞ ᱵᱷᱤᱰᱤᱭᱳ, ᱡᱟᱦᱟᱸ ᱱᱤᱛᱚᱝ ᱯᱷᱮᱥᱵᱩᱠ ᱨᱮ ᱵᱷᱟᱭᱨᱟᱞᱚᱜ ᱠᱟᱱᱟ, ᱡᱚᱜᱽᱫᱤᱥ ᱢᱩᱨᱢᱩᱣᱟᱜ᱾ ᱛᱚ ᱱᱚᱣᱟ ᱵᱷᱤᱰᱤᱭᱳ ᱟᱯᱮ ᱧᱮᱞ ᱞᱮᱠᱷᱟᱱ ᱯᱮ ᱵᱟᱲᱟᱭ ᱫᱟᱲᱮᱭᱟᱜᱼᱟ᱾ ᱚᱱᱟ ᱵᱷᱟᱭᱨᱟᱞ ᱵᱷᱤᱰᱤᱭᱳ ᱜᱮ ᱟᱯᱮ ᱧᱮᱞ ᱞᱟᱹᱜᱤᱫ ᱛᱮ ᱢᱟᱲᱟᱝ ᱥᱮᱫ ᱧᱮᱞ ᱢᱟ᱾ ᱛᱚ ᱥᱠᱤᱯ ᱟᱞᱚ ᱯᱮ ᱥᱠᱤᱯᱟ, ᱮᱦᱚᱵ ᱠᱷᱚᱱᱟᱜ ᱢᱩᱪᱟᱹᱫ ᱧᱮᱞ ᱢᱟ, ᱛᱚᱵᱮ ᱱᱟᱝ ᱟᱯᱮ ᱴᱷᱤᱠ ᱥᱮᱫ ᱯᱮ ᱵᱟᱲᱟᱭ ᱠᱮᱜᱼᱟ᱾ ᱛᱚ ᱫᱮᱞᱟ ᱵᱚᱱ ᱧᱮᱞ ᱯᱮ᱾ ᱟᱨ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱢᱮ᱾ ᱫᱤᱥᱚᱢ ᱯᱮᱲᱟ, ᱛᱮᱦᱮᱧ ᱥᱟᱞᱠᱷᱟᱱ ᱢᱩᱨᱢᱩᱣᱟᱜ ᱫᱷᱟᱨᱚᱱᱟ ᱨᱮ ᱡᱟᱦᱟᱸ ᱟᱹᱞᱤᱧ ᱠᱚ ᱰᱷᱟᱠᱟ ᱰᱷᱩᱠᱩ ᱞᱮᱫ ᱞᱤᱧᱟ, ᱚᱱᱟ ᱠᱷᱟᱹᱛᱤᱨ ᱛᱮᱦᱮᱧ ᱠᱟᱯᱤᱴᱟᱞ ᱛᱷᱟᱱᱟ ᱵᱷᱩᱵᱽᱱᱮᱥᱚᱨ ᱨᱮ ᱢᱤᱫᱴᱟᱝ FIR ᱞᱤᱧ ᱮᱢ ᱟᱠᱟᱫᱼᱟ᱾ ᱧᱮᱞᱟᱵᱚ, ᱥᱟᱱᱛᱟᱲ ᱥᱟᱢᱵᱟᱫᱤᱠ ᱠᱚ ᱠᱟᱱᱟᱞᱤᱧ, ᱛᱮᱦᱮᱧ ᱚᱸᱰᱮ ᱠᱚ ᱚᱯᱚᱢᱟᱱ ᱟᱠᱟᱫ ᱞᱤᱧᱟ᱾ ᱟᱯᱮ ᱫᱚ ᱫᱚᱞᱟᱞ ᱠᱟᱱᱟ ᱯᱮ, ᱟᱯᱮ ᱫᱚ ᱦᱟᱺᱰᱤ ᱥᱟᱢᱵᱟᱫᱤᱠ ᱠᱚ, ᱟᱯᱮ ᱫᱚ ᱥᱮᱛᱟ ᱞᱮᱠᱟᱱ ᱦᱚᱲ, ᱨᱩᱴᱤ ᱪᱟᱯᱟᱫ ᱟᱯᱮ ᱠᱷᱟᱱ ᱫᱚ ᱟᱯᱮ ᱫᱚᱯᱮ ᱪᱩᱯᱚᱜᱼᱟ᱾ ᱚᱱᱠᱟ ᱤᱫᱤ ᱠᱟᱛᱮ ᱛᱮᱦᱮᱧ ᱞᱤᱧ ᱦᱮᱡ ᱞᱮᱱᱟ, FIR ᱞᱤᱧ ᱮᱢ ᱟᱠᱟᱫᱼᱟ ᱱᱚᱣᱟ ᱵᱷᱩᱵᱽᱱᱮᱥᱚᱨ ᱠᱟᱯᱤᱴᱟᱞ ᱛᱷᱟᱱᱟ ᱨᱮ ᱪᱟᱹᱢᱵᱨᱩ ᱜᱚᱢᱠᱮ ᱛᱟᱹᱠᱤᱱ ᱛᱩᱞᱩᱡ᱾ ᱪᱟᱹᱢᱵᱨᱩ ᱜᱚᱢᱠᱮ, ᱪᱮᱫ ᱵᱤᱱ ᱢᱮᱱ ᱠᱚᱣᱟ ᱫᱤᱥᱚᱢ ᱦᱚᱲ ᱠᱚ, ᱞᱟᱹᱭ ᱟᱠᱚ? ᱡᱚᱦᱟᱨ ᱜᱮ ᱛᱟᱵᱚᱱ ᱫᱤᱥᱚᱢ ᱜᱚᱢᱠᱮ ᱠᱚ᱾ ᱡᱟᱦᱟᱸ ᱛᱮᱦᱮᱧ ᱡᱟᱦᱟᱸ ᱞᱮᱠᱟ ᱦᱩᱭ ᱟᱠᱟᱱᱟ ᱱᱚᱣᱟ ᱫᱷᱟᱨᱱᱟ ᱥᱛᱷᱚᱞ ᱨᱮ ᱴᱨᱟᱭᱤᱵᱽ ᱴᱤᱵᱷᱤ ᱯᱨᱚᱛᱤ ᱡᱮ ᱟᱠᱷᱮᱯ ᱠᱚ ᱮᱢ ᱟᱠᱟᱫ, ᱡᱮ ᱫᱷᱚᱠᱟ ᱫᱷᱚᱠᱤ ᱠᱚ ᱮᱢ ᱟᱠᱟᱫ, ᱟᱹᱞᱤᱧ ᱥᱟᱢᱱᱟ ᱨᱮ ᱛᱟᱦᱮᱸ ᱠᱟᱱᱟᱞᱤᱧ ᱩᱱ ᱡᱚᱦᱚᱜ᱾ ᱟᱫᱚ ᱱᱚᱝᱠᱟ ᱫᱚ ᱵᱟᱭ ᱜᱟᱱᱚᱜ ᱠᱟᱱᱟ, ᱱᱚᱣᱟ ᱫᱚ ᱟᱹᱰᱤ ᱜᱷᱳᱨ ᱚᱯᱚᱨᱟᱫᱷ ᱠᱟᱱᱟ᱾ ᱡᱮᱦᱮᱛᱩ ᱟᱵᱚᱨᱮᱱ ᱥᱟᱢᱵᱟᱫᱤᱠ ᱠᱚ ᱡᱟᱦᱟᱸ ᱢᱤᱫᱴᱟᱝ ᱨᱤᱯᱳᱨᱴ ᱠᱚ ᱠᱚᱠᱚᱭ ᱠᱟᱱᱟ, ᱚᱠᱟ ᱞᱟᱹᱜᱤᱫ, ᱚᱠᱟ ᱵᱟᱠᱷᱨᱟ, ᱪᱮᱫ ᱠᱷᱟᱹᱛᱤᱨ, ᱚᱱᱟ ᱠᱚ ᱠᱩᱞᱤ ᱜᱮᱭᱟ᱾ ᱠᱤᱱᱛᱩ ᱱᱚᱝᱠᱟᱱᱟᱜ ᱠᱩᱞᱤ ᱵᱮᱲᱟ ᱨᱮ ᱡᱩᱫᱤ ᱟᱵᱚᱨᱮᱱ ᱥᱚᱴᱷᱤᱠ ᱨᱤᱯᱳᱨᱴ ᱵᱟᱠᱚ ᱧᱟᱢᱟ ᱟᱨ ᱚᱱᱠᱟᱱ ᱱᱮᱛᱟ ᱟᱨ ᱡᱚᱱᱚᱥᱮᱵᱚᱠ ᱠᱚ ᱡᱮ ᱠᱚ ᱨᱤᱯᱳᱨᱴᱤᱝ ᱠᱚ ᱫᱷᱚᱠᱟ ᱠᱚᱣᱟ, ᱱᱚᱣᱟ ᱫᱚ ᱟᱵᱚᱣᱟᱜ ᱡᱮ ᱴᱨᱟᱭᱤᱵᱽ ᱴᱤᱵᱷᱤ ᱵᱟᱠᱷᱟᱱ ᱟᱵᱚᱣᱟᱜ ᱡᱮ ᱢᱤᱰᱤᱭᱟ ᱠᱷᱮᱛᱨᱮ ᱨᱮ ᱵᱚᱦᱩᱛ ᱫᱷᱚᱠᱟ ᱧᱟᱢᱚᱜ ᱠᱟᱱ ᱞᱮᱠᱟ ᱵᱩᱡᱷᱟᱹᱜ ᱠᱟᱱᱟ᱾ ᱚᱱᱟ ᱞᱟᱹᱜᱤᱫ ᱛᱮ ᱛᱮᱦᱮᱧ ᱱᱚᱰᱮ ᱛᱷᱟᱱᱟ ᱨᱮ ᱮᱢ ᱦᱩᱭᱩᱜ ᱠᱟᱱᱟ᱾ ᱧᱮᱞ ᱯᱮ ᱫᱤᱥᱚᱢ ᱯᱮᱲᱟ, ᱟᱯᱮ ᱡᱮ ᱡᱟᱦᱟᱱᱟᱜ ᱵᱤᱪᱟᱹᱨ ᱯᱮ ᱛᱟᱵᱚ, ᱢᱟ ᱡᱟᱦᱟᱸ ᱱᱚᱝᱠᱟ ᱨᱤᱯᱳᱨᱴᱤᱝ ᱪᱟᱹᱞᱩ ᱟᱠᱟᱱᱟ, ᱚᱠᱟ ᱨᱮᱠᱚ ᱫᱷᱚᱠᱟ ᱞᱮᱭᱟ, ᱫᱟᱞ ᱞᱮᱭᱟ ᱠᱚ, ᱮᱢᱟᱱ ᱞᱮᱭᱟ ᱠᱚ, ᱟᱯᱮ ᱜᱮ ᱱᱚᱣᱟ ᱥᱩᱵᱤᱪᱟᱨ ᱠᱚᱨᱟᱣ ᱯᱮ ᱛᱟᱵᱚ᱾ ᱥᱟᱞᱠᱷᱟᱱ ᱜᱚᱢᱠᱮ, ᱟᱹᱞᱤᱧ ᱫᱚ ᱵᱮᱥ ᱩᱫᱽᱫᱮᱥᱥᱚ ᱠᱟᱛᱮ ᱜᱮᱞᱤᱧ ᱠᱚᱨᱟᱣ ᱞᱮᱫᱮᱭᱟ, ᱢᱮᱱᱠᱷᱟᱱ ᱱᱚᱰᱮ ᱫᱩᱠ ᱵᱩᱡᱷᱟᱹᱜᱼᱟ, ᱡᱚᱛᱚ ᱦᱚᱲ ᱠᱚ ᱢᱮᱱᱮᱫᱼᱟ ᱫᱷᱚᱠᱟ, ᱨᱤᱯᱳᱨᱴ ᱵᱟᱹᱱᱩᱜ ᱟᱱᱟ᱾ ᱵᱚᱭᱦᱟ ᱠᱚ, ᱟᱹᱞᱤᱧ ᱫᱚ ᱟᱹᱞᱤᱧ ᱮᱠᱞᱟ ᱞᱤᱧ ᱦᱮᱡ ᱞᱮᱱ ᱛᱟᱦᱮᱸᱫ᱾ ᱚᱸᱰᱮ ᱫᱚ ᱟᱠᱚᱭᱤᱡ ᱥᱟᱞᱠᱷᱟᱱ ᱜᱚᱢᱠᱮ ᱛᱟᱠᱚᱭᱤᱡ ᱠᱚᱲᱟ ᱜᱮ ᱠᱮᱢᱨᱟ ᱞᱤᱧ ᱥᱟᱵ ᱦᱚᱪᱚ ᱞᱮᱫᱮ᱾ ᱡᱮᱛᱮ ᱵᱮᱲᱮ ᱫᱷᱚᱠᱟ ᱫᱷᱩᱠᱤ ᱟᱹᱞᱤᱧ ᱞᱤᱧ ᱡᱩᱠᱛᱤ ᱞᱮᱫ ᱛᱟᱦᱮᱸᱫ, ᱡᱩᱠᱛᱤ ᱢᱮᱱᱛᱮ ᱫᱚ ᱟᱨ ᱞᱤᱧ ᱠᱩᱞᱤᱭᱮ ᱠᱟᱱ ᱛᱟᱦᱮᱸᱫ, ᱤᱱᱟᱹᱜ ᱛᱮᱫᱚ ᱚᱱᱟ ᱵᱷᱤᱰᱤᱭᱳ ᱫᱚᱠᱚ ᱚᱯᱷ ᱠᱮᱫᱼᱟ᱾ ᱚᱯᱷ ᱠᱮᱫ ᱠᱷᱟᱱ ᱠᱚ ᱠᱷᱟᱹᱞᱤ ᱟᱛᱨᱟ ᱜᱮ ᱧᱮᱞᱚᱜ ᱠᱟᱱᱟ ᱵᱷᱤᱰᱤᱭᱳ ᱫᱚ, ᱡᱟᱦᱟᱸ ᱯᱷᱩᱞ ᱜᱷᱚᱴᱚᱱᱟ ᱫᱚ ᱵᱟᱭ ᱧᱮᱞᱚᱜ ᱠᱟᱱᱟ᱾ ᱡᱮᱦᱮᱛᱩ ᱥᱟᱞᱠᱷᱟᱱ ᱢᱩᱨᱢᱩ ᱜᱚᱢᱠᱮ ᱛᱤᱠᱤᱱ ᱡᱚᱛᱚ ᱜᱮᱠᱚ ᱥᱟᱱᱟᱢ ᱵᱮᱥᱟᱜ ᱜᱮᱠᱤᱱ ᱠᱟᱹᱢᱤ ᱠᱟᱱᱟ, ᱵᱮᱥᱟᱜ ᱜᱮᱠᱤᱱ ᱠᱩᱞᱤᱭᱮᱫ ᱠᱤᱱ ᱛᱟᱦᱮᱸᱫ ᱞᱤᱧ᱾ ᱩᱱᱠᱤᱱᱟᱜ ᱟᱞᱜᱟ ᱩᱫᱽᱫᱮᱥᱥᱚ ᱦᱚᱴ ᱡᱟᱣ, ᱦᱚᱴ ᱡᱟᱣ ᱦᱤᱱᱫᱤ ᱛᱮᱠᱤᱱ ᱢᱮᱛᱟᱫ ᱞᱤᱧᱟ ᱵᱟᱨ ᱯᱮ ᱠᱚᱞ᱾ ᱛᱟᱨᱯᱚᱨᱮ ᱟᱯᱮ ᱫᱚᱞᱟᱞ ᱠᱟᱱᱟ ᱯᱮ, ᱟᱯᱮ ᱫᱚ ᱦᱟᱺᱰᱤ ᱧᱩ ᱥᱟᱢᱵᱟᱫᱤᱠ ᱠᱚ, ᱱᱚᱝᱠᱟ ᱠᱤᱱ ᱢᱮᱛᱟᱫ ᱞᱤᱧᱟ᱾ ᱴᱷᱤᱠ ᱜᱮᱭᱟ ᱜᱚᱢᱠᱮ ᱠᱚ, ᱱᱚᱣᱟ ᱵᱷᱤᱰᱤᱭᱳ ᱠᱷᱚᱱ ᱡᱟᱦᱟᱸ ᱜᱮ ᱟᱯᱮ ᱯᱮ ᱵᱩᱡᱷᱟᱹᱣᱟ, ᱟᱯᱮᱭᱟᱜ ᱥᱚᱦᱚᱡᱳᱜᱽ ᱛᱟᱦᱮᱱᱟ ᱞᱤᱧ ᱠᱷᱚᱡᱚᱜ ᱠᱟᱱᱟ᱾ ᱟᱨ ᱵᱟᱠᱷᱟᱱ ᱫᱚ ᱟᱹᱞᱤᱧ ᱠᱷᱚᱱ ᱱᱤᱭᱟᱹ ᱯᱚᱨᱮ ᱯᱚᱨᱚ ᱯᱤᱲᱦᱤ ᱫᱚ ᱟᱫᱚ ᱥᱟᱢᱵᱟᱫᱤᱠ ᱠᱚ ᱛᱤᱥ ᱦᱚᱸ ᱵᱟᱠᱚ ᱡᱟᱱᱟᱢᱚᱜᱼᱟ᱾ ᱡᱚᱛᱚ ᱦᱚᱲ ᱵᱚᱛᱚᱨ ᱛᱮᱠᱚ ᱩᱠᱩ ᱪᱟᱵᱟᱜᱼᱟ ᱟᱨ ᱥᱟᱢᱵᱟᱫᱤᱠ ᱠᱚ ᱥᱟᱱᱛᱟᱲ ᱨᱤᱯᱳᱨᱴᱤᱝ ᱜᱮ ᱵᱟᱠᱚ ᱠᱚᱨᱟᱣᱟ᱾ ᱟᱫᱚ ᱟᱹᱞᱤᱧᱟᱜ ᱵᱤᱥᱥᱟᱥ ᱟᱯᱮ ᱠᱚᱣᱟᱜ ᱥᱚᱦᱚᱡᱳᱜᱽ ᱡᱩᱫᱤ ᱵᱟᱝ ᱛᱟᱦᱮᱱ ᱠᱷᱟᱱ᱾ ᱡᱚᱦᱟᱨ ᱜᱮ᱾ ᱡᱟᱦᱟᱸ ᱜᱮ᱾ ᱟᱸᱡᱚᱢ ᱠᱮᱜᱼᱟ ᱯᱮ, ᱧᱮᱞ ᱠᱮᱜᱼᱟ ᱯᱮ ᱵᱷᱤᱰᱤᱭᱳ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱟᱯᱮ ᱠᱚᱢᱮᱱᱴ ᱵᱚᱠᱥ ᱨᱮ ᱠᱚᱢᱮᱱᱴ ᱯᱮ᱾ ᱟᱨ ᱱᱚᱜᱼᱚ ᱱᱚᱝᱠᱟ ᱥᱟᱞᱠᱷᱟᱱ ᱢᱩᱨᱢᱩ ᱟᱨ ᱱᱩᱭ ᱥᱟᱢᱵᱟᱫᱤᱠ ᱠᱚ ᱜᱚᱢᱠᱮ ᱛᱤᱠᱤᱱᱟᱜ ᱡᱟᱦᱟᱸ ᱡᱮ ᱫᱷᱚᱠᱟᱫᱷᱚᱠᱤ ᱟᱨ ᱟᱠᱚᱨᱮᱱ ᱥᱟᱞᱠᱷᱟᱱ ᱢᱩᱨᱢᱩ ᱛᱟᱠᱚᱨᱮᱱ ᱠᱚᱨᱢᱚᱪᱟᱨᱤ ᱠᱚ ᱥᱮ ᱪᱤᱞᱤ ᱠᱚ ᱟᱠᱚᱨᱮᱱ ᱠᱚᱲᱟ ᱠᱚ, ᱩᱱᱠᱩ ᱠᱚ ᱥᱟᱞᱟᱜ ᱫᱷᱚᱠᱟᱫᱷᱚᱠᱤ ᱦᱩᱭᱱᱟ᱾ ᱞᱟᱹᱭᱮᱫᱼᱟ ᱱᱟᱦᱟᱜ ᱠᱤᱱ ᱟᱹᱠᱤᱱ ᱜᱮ, ᱚᱱᱟ ᱤᱫᱤ ᱠᱟᱛᱮ ᱟᱹᱠᱤᱱ ᱵᱷᱩᱵᱽᱱᱮᱥᱚᱨ ᱠᱮᱯᱤᱴᱟᱞ ᱨᱮᱠᱤᱱ FIR ᱠᱤᱱ ᱮᱢ ᱟᱠᱟᱫᱼᱟ᱾ ᱛᱚ ᱪᱮᱫ ᱨᱟᱭ ᱚᱰᱚᱠᱚᱜᱼᱟ ᱚᱱᱟ ᱢᱟ ᱟᱠᱚ ᱠᱚ ᱵᱟᱲᱟᱭᱟ᱾ ᱛᱚ ᱟᱯᱮᱭᱟᱜ ᱨᱟᱭ ᱪᱮᱫ, ᱚᱱᱟ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱛᱚᱵᱮ᱾